ᱯᱮᱭᱟ ᱫᱷᱟᱨᱮ᱾ ᱫᱤᱥᱚᱢ ᱢᱩᱪᱟᱹᱫ, ᱟᱵᱚᱣᱟᱜ ᱫᱤᱥᱚᱢ ᱢᱩᱪᱟᱹᱫ ᱛᱟᱨᱦᱟᱴ᱾ ᱢᱟ ᱛᱚᱵᱮ ᱠᱷᱟᱱ ᱦᱮᱡ ᱥᱮᱴᱮᱨ ᱠᱟᱱ ᱥᱟᱱᱟᱢ ᱧᱮᱧᱮᱞᱤᱭᱟᱹ ᱵᱚᱭᱦᱟ ᱢᱤᱥᱨᱟ ᱠᱚ, ᱜᱟᱛᱮ ᱠᱚ, ᱢᱟ ᱟᱯᱮ ᱥᱟᱱᱟᱢ ᱠᱚ ᱥᱟᱹᱜᱩᱱ ᱫᱟᱨᱟᱢ ᱯᱮ, ᱤᱧ ᱜᱮ ᱮᱥ ᱠᱮ ᱥᱚᱨᱮᱱ, ᱟᱵᱚᱣᱟᱜ ᱱᱚᱣᱟ ᱤᱭᱩᱴᱤᱭᱩᱵ ᱪᱮᱱᱮᱞ ᱛᱮ᱾ ᱢᱟ ᱛᱚᱵᱮ ᱦᱮᱡ ᱥᱮᱴᱮᱨ ᱠᱟᱱᱟ ᱵᱚᱱ ᱱᱤᱛᱚᱜ ᱪᱟᱸᱫᱤᱯᱩᱨ ᱛᱮ, ᱟᱨ ᱢᱤᱫᱴᱟᱝ ᱜᱟᱛᱮ ᱠᱚᱲᱟ ᱥᱟᱞᱟᱜ ᱟᱨ ᱫᱟᱬᱟᱱ ᱞᱤᱧ ᱦᱮᱡ ᱟᱠᱟᱱ ᱛᱟᱦᱮᱸᱜᱼᱟ᱾ ᱦᱮᱡ ᱥᱟᱶ ᱛᱚᱨᱟ ᱜᱮ ᱫᱟᱜ ᱧᱟᱢ ᱠᱮᱫ ᱞᱤᱧᱟ, ᱢᱮᱱᱫᱚ ᱱᱚᱰᱮ ᱫᱟᱜ ᱧᱟᱢ ᱦᱩᱭᱱᱟ᱾ ᱢᱟᱱᱮ ᱱᱚᱰᱮ ᱟᱹᱰᱤ ᱦᱚᱲ ᱠᱚ ᱯᱷᱟᱸᱥᱟᱣ ᱞᱮᱱ ᱛᱟᱦᱮᱸᱫ ᱫᱟᱜ ᱵᱷᱤᱛᱤᱨ ᱨᱮᱜᱮ᱾ ᱟᱹᱞᱤᱧ ᱫᱚ ᱜᱷᱩᱴᱩ ᱥᱮᱫ ᱞᱤᱧ ᱪᱟᱞᱟᱣ ᱮᱱᱟ, ᱤᱱᱟᱹ ᱯᱚᱨᱮ ᱨᱮᱱᱠᱳᱴ ᱠᱚᱞᱤᱧ ᱦᱚᱨᱚᱜ ᱠᱮᱜᱼᱟ, ᱦᱚᱨᱚᱜ ᱠᱟᱛᱮ ᱟᱨᱦᱚᱸ ᱞᱤᱧ ᱦᱮᱡ ᱮᱱᱟ, ᱫᱟᱜ ᱮ ᱟᱹᱥᱩᱲ ᱠᱮᱜᱼᱟ᱾ ᱱᱤᱛᱚᱜ ᱫᱚ ᱵᱤᱪ ᱫᱷᱟᱨᱮ ᱨᱮ ᱢᱮᱱᱟᱜ ᱞᱤᱧᱟ᱾ ᱟᱹᱰᱤ ᱢᱚᱥᱛ ᱱᱟᱡᱟᱨᱟ᱾ ᱟᱨ ᱱᱚᱣᱟ ᱵᱤᱪ ᱵᱟᱵᱚᱫ ᱛᱮᱫᱚ ᱢᱤᱫ ᱵᱟᱨ ᱠᱟᱛᱷᱟᱧ ᱞᱟᱹᱭᱟ ᱠᱤ ᱱᱚᱣᱟ ᱵᱤᱪ ᱫᱚᱠᱚ ᱞᱟᱹᱭᱟ ᱞᱩᱠᱟᱪᱤᱯᱤ ᱵᱤᱪ, ᱟᱨ ᱥᱟᱶᱛᱮ ITR ᱢᱮᱱᱟᱜᱼᱟ, ᱢᱮᱱᱫᱚ ᱤᱱᱴᱤᱜᱨᱮᱴᱮᱰ ᱴᱮᱥᱴ ᱨᱮᱧᱡᱽ, ᱡᱟᱦᱟᱸ ᱫᱚ DRDO ᱯᱟᱦᱴᱟ ᱥᱮᱫ ᱠᱷᱚᱱ ᱱᱚᱰᱮ ᱢᱤᱥᱟᱭᱤᱞ ᱨᱮᱭᱟᱜ ᱴᱮᱥᱴ ᱦᱩᱭᱩᱜᱼᱟ, ᱡᱟᱦᱟᱸ ᱫᱚ ᱢᱮᱱᱟᱜᱼᱟ ᱦᱟᱸᱜ ᱟᱵᱚ ᱤᱱᱰᱤᱭᱟ ᱨᱤᱱᱤᱡ᱾ ᱛᱚ ᱚᱱᱟ ᱩᱱᱤᱜᱮ ᱱᱚᱰᱮ ᱢᱤᱥᱟᱭᱤᱞ ᱮ ᱴᱮᱥᱴ ᱟᱭ, ᱡᱟᱦᱟᱸ ᱫᱚ ᱭᱩᱫᱽ ᱵᱟᱠᱷᱨᱟ, ᱣᱟᱨ ᱵᱟᱠᱷᱨᱟ, ᱡᱟᱦᱟᱸ ᱵᱚ ᱤᱭᱩᱡᱽ ᱟᱠᱚ, ᱟᱵᱚᱨᱮᱱ ᱡᱟᱦᱟᱸᱭ ᱟᱨᱢᱤ ᱠᱚ ᱛᱟᱵᱚᱱ ᱢᱮᱱᱟᱜ ᱠᱚᱣᱟ, ᱡᱟᱦᱟᱸ ᱛᱤᱱᱟᱹᱜ ᱜᱮ ᱯᱩᱞᱤᱥ ᱠᱚ ᱢᱮᱱᱟᱜ ᱠᱚᱣᱟ, ᱫᱤᱥᱚᱢ ᱨᱚᱠᱠᱷᱟ ᱞᱟᱹᱜᱤᱫ ᱡᱟᱦᱟᱸ ᱠᱚ ᱢᱮᱱᱟᱜ ᱠᱚ ᱛᱟᱵᱚᱱᱟ, ᱩᱱᱠᱩ ᱠᱚ ᱵᱟᱠᱷᱨᱟ, ᱥᱩᱵᱤᱫᱷᱟ ᱵᱟᱠᱷᱨᱟ ᱡᱟᱦᱟᱸ ᱢᱤᱥᱟᱭᱤᱞ ᱠᱚᱠᱚ ᱵᱮᱱᱟᱣᱟ, ᱩᱱᱠᱩ ᱵᱟᱠᱷᱨᱟ ᱱᱚᱣᱟ ᱱᱚᱰᱮ ᱠᱷᱚᱱ ᱴᱮᱥᱴ ᱟᱠᱚ᱾ ᱛᱚ ᱱᱚᱰᱮ ᱠᱷᱚᱱ ᱠᱤᱪᱷᱩ ᱡᱟᱯᱟᱜ ᱨᱮᱜᱮ ᱢᱮᱱᱟᱜᱼᱟ DRDO ᱢᱟᱨᱟᱝ ᱦᱮᱰ, ᱢᱮᱱᱫᱚ ᱚᱯᱷᱤᱥ ᱞᱮᱠᱟ ᱫᱚ ᱵᱟᱝ, ᱢᱤᱫᱴᱤᱡ ᱨᱤᱥᱟᱨᱪ ᱥᱮᱱᱴᱟᱨ ᱞᱮᱠᱟ ᱢᱮᱱᱟᱜᱼᱟ᱾ ᱥᱟᱶᱛᱮ ᱟᱵᱫᱩᱞ ᱠᱟᱞᱟᱢ ᱵᱤᱪ ᱦᱚᱸᱠᱚ ᱞᱟᱹᱭᱟ ᱱᱚᱰᱮ ᱫᱚ᱾ क्या कछुआ है सही में? अंदर में पानी है क्या? ᱥᱳ ᱫᱮᱞᱟ ᱵᱚᱱ ᱩᱱᱤ ᱜᱟᱛᱮ ᱥᱟᱞᱟᱜ ᱢᱤᱫ ᱜᱷᱟᱹᱲᱤᱡ ᱵᱚᱱ ᱧᱟᱯᱟᱢᱟ, ᱤᱱᱟᱹ ᱯᱚᱨᱮ ᱦᱟᱸᱜ ᱠᱟᱹᱴᱤᱡ ᱵᱚᱱ ᱫᱟᱬᱟ ᱵᱟᱲᱟᱭᱟ ᱟᱨ ᱵᱚᱱ ᱪᱟᱞᱟᱜᱼᱟ᱾ ᱟᱨ ᱱᱚᱰᱮᱱᱟᱜ ᱵᱤᱪ ᱫᱚᱠᱚ ᱞᱟᱹᱭᱟ 15 ᱠᱷᱚᱱ 16 ᱠᱤᱞᱳᱢᱤᱴᱟᱨ ᱡᱷᱟᱹᱞᱟ ᱚᱥᱟᱨᱟ, ᱡᱟᱦᱟᱸ ᱫᱚᱵᱚ ᱫᱟᱬᱟᱱᱟ ᱵᱚ, ᱢᱟᱱᱮ ᱵᱚ ᱧᱮᱞ ᱫᱟᱲᱮᱭᱟᱜᱼᱟ ᱵᱚ, ᱫᱟᱬᱟᱱ ᱡᱟᱭᱜᱟ ᱠᱚ ᱢᱮᱱᱟᱜᱼᱟ᱾ ᱟᱨ ᱱᱚᱰᱮ ᱞᱩᱠᱟᱪᱤᱯᱤ ᱵᱤᱪ ᱫᱚ ᱚᱱᱟ ᱠᱷᱟᱹᱛᱤᱨ ᱠᱚ ᱞᱟᱹᱭᱟ, ᱪᱮᱫᱟᱜ ᱥᱮ ᱱᱤᱛᱚᱜ ᱢᱟᱱᱮ ᱫᱤᱱ ᱨᱮ ᱵᱟᱨ ᱫᱷᱟᱣ ᱱᱚᱝᱠᱟ ᱥᱚᱢᱚᱭ ᱛᱟᱦᱮᱱᱟ, ᱥᱮᱛᱟᱜ ᱟᱨ ᱵᱳᱫᱷᱚᱭ ᱛᱤᱠᱤᱱ ᱥᱮ ᱛᱟᱨᱟᱥᱤᱧ, ᱡᱟᱦᱟᱸ ᱫᱚ ᱟᱹᱰᱤ ᱥᱟᱺᱜᱤᱧ ᱫᱷᱟᱹᱵᱤᱡ ᱢᱟᱱᱮ ᱛᱚᱴ ᱧᱮᱞᱚᱜᱼᱟ, ᱦᱟᱥᱟ ᱧᱮᱞᱚᱜᱼᱟ᱾ ᱟᱨ ᱤᱱᱟᱹ ᱯᱚᱨᱮ ᱫᱚ ᱧᱤᱫᱟᱹ ᱫᱚ ᱫᱟᱜ ᱟᱨᱦᱚᱸ ᱱᱚᱛᱮ ᱱᱚᱣᱟ ᱠᱟᱛᱟ ᱥᱮᱱ ᱜᱮ ᱨᱩᱣᱟᱹᱲ ᱦᱤᱡᱩᱜᱼᱟ᱾ ᱚᱱᱟ ᱛᱮᱜᱮ ᱱᱚᱣᱟ ᱵᱤᱪ ᱫᱚᱠᱚ ᱧᱩᱛᱩᱢ ᱟᱠᱟᱫᱼᱟ ᱞᱩᱠᱟᱪᱤᱯᱤ ᱵᱤᱪ᱾ ᱛᱚ ᱴᱷᱤᱠ ᱜᱮᱭᱟ, ᱫᱮᱞᱟ ᱵᱚᱱ ᱫᱟᱬᱟ ᱞᱮᱜᱮ᱾ ᱟᱨ ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱚᱱᱛᱮᱱᱟᱜ ᱥᱟᱰᱮ ᱠᱟᱱᱟ, ᱢᱟᱱᱮ ᱱᱚᱝᱠᱟ ᱥᱟᱰᱮ ᱠᱟᱱᱟ ᱡᱮᱢᱚᱱ ᱩᱰᱟᱹᱱ ᱜᱟᱹᱰᱤ ᱟᱬᱜᱚᱱ ᱠᱟᱱ ᱞᱮᱠᱟ ᱦᱩ ᱦᱩ ᱥᱟᱰᱮ ᱠᱟᱱᱟ᱾ ᱛᱚ ᱪᱮᱫ ᱠᱟᱱᱟ ᱵᱟᱝ ᱴᱷᱤᱠᱟᱹᱜ ᱠᱟᱱᱟ, ᱱᱚᱣᱟ ᱵᱳᱫᱷᱚᱭ ᱚᱱᱟ ᱰᱷᱮᱣ ᱜᱮ ᱦᱤᱡᱩᱜ ᱠᱟᱱᱟ ᱱᱚᱛᱮ ᱥᱮ ᱪᱮᱫ, ᱵᱟᱝ ᱞᱟᱹᱭᱚᱜᱚᱜ ᱠᱟᱱᱟ᱾ ᱥᱳ ᱫᱮᱞᱟ ᱵᱚᱱ, ᱱᱩᱭ ᱜᱟᱛᱮ ᱥᱟᱞᱟᱜ ᱦᱮᱡ ᱟᱠᱟᱱᱟ, ᱱᱩᱭ ᱫᱚ ᱤᱧᱤᱡ ᱡᱚᱴᱟᱣ ᱢᱟᱨᱮ ᱜᱟᱛᱮ ᱢᱤᱴᱷᱩᱱ ᱥᱤᱝ ᱢᱩᱱᱰᱟ᱾ ᱦᱟᱭ᱾ ᱡᱚᱦᱟᱨ ᱜᱮ ᱥᱟᱱᱟᱢ ᱠᱚ᱾ ᱡᱚᱦᱟᱨ ᱜᱮ ᱥᱟᱱᱟᱢ ᱠᱚ᱾ ᱢᱟ ᱛᱚᱵᱮ, ᱱᱤᱛᱚᱜ ᱫᱚ ᱚᱸᱰᱮ ᱪᱮᱫ ᱪᱚᱞᱤᱧ ᱧᱮᱞ ᱟᱠᱟᱫ, ᱚᱱᱟ ᱚᱸᱰᱮ ᱵᱷᱤᱛᱤᱨ ᱨᱮ ᱪᱮᱫ ᱪᱚ ᱧᱮᱞ ᱟᱠᱟᱫ, ᱚᱱᱟᱞᱤᱧ ᱧᱮᱞᱟ᱾ ᱢᱟᱥᱮ ᱪᱮᱫ ᱮᱢ ᱧᱮᱞ? ᱟᱨᱮ ᱵᱷᱟᱭ ᱥᱟᱵ! कछुआ जैसा लग रहा है, दिखा ऊपर। पूंछ कछुआ का है। अरे सही में, ये क्या है भाई? कीड़ा है, समुद्री कीड़ा है। समुद्री कीड़ा है, हाँ, सही बोला। उसको उल्टा करो तो। रुको, उधर देखते हैं थोड़ा। अरे, डर लग रहा हमको। उसको उल्टा करो ना। ओ तेरी, ये तो गजब है। ये देखो, ये डस दिया तो उसमें। ये तो ऐसा, ये उसका पैर, ये जैसे लग रहा है ना, केकड़ा जैसा। केकड़ा जैसा, हाँ। अरे, मछली है हमको लग रहा है। क्या मछली इसको बोलते हैं? ऐसे एक वैसा वाला मछली देखे थे हम यूट्यूब में, खाता है। चिंगड़ी मछली जैसा। वो पूंछ से मत ये करो, डस उस देगा तो कोई दिक्कत हो जाएगी। पूरा सुई जैसा है ना, स्ट्रांग है ना, है ना? ओ भाई। क्या जीव है तुम? लेकिन वो, ये जो उसका जो ऊपर वाला भाग है, नीचे वाला, मतलब अभी जो नीचे हो गया, जैसा लग रहा था। कछुआ जैसा लग रहा है एकदम। हम भी पहले पकड़ने वाले थे, सोचे पकड़ेंगे। नहीं, वो डस उस देगा तो भी दिक्कत है। क्या है अनजान। किनारे। हाँ। समुद्री चीज सबसे मजाक नहीं, लेकिन सीन तो बहुत मस्त लग रहा है, जो भी बोलो। जाने का मन नहीं कर रहा जो। आज यहीं रुक जाते हैं, चलो। सो जाएंगे क्या खाना वाना खा के? बस। Yeah, subscribe are edible, but only certain species and parts are safe to consume. Horse ᱠᱨᱮᱵ ᱱᱩᱠᱩ ᱫᱚᱠᱚ ᱢᱮᱛᱟ ᱠᱚᱣᱟ᱾ ᱟᱨ ᱢᱟ ᱛᱚᱵᱮ ᱱᱤᱛᱚᱜ ᱫᱚ ᱫᱩᱣᱮᱞ, ᱡᱟᱦᱟᱸ ᱠᱮᱢᱮᱨᱟ ᱨᱮᱭᱟᱜ ᱯᱷᱚᱨᱢᱮᱴ ᱢᱮᱱᱟᱜᱼᱟ, ᱚᱱᱟ ᱛᱮᱵᱚ ᱥᱩᱴ ᱮᱜᱼᱟ᱾ ᱟᱨ ᱱᱚᱛᱮ ᱨᱮᱯᱮ ᱧᱮᱞ ᱫᱟᱲᱮᱭᱟᱜᱼᱟ, ᱱᱩᱭ ᱫᱚᱠᱚ, ᱱᱩᱭ ᱦᱮᱱᱟᱝ ᱡᱟᱦᱟᱸᱭ ᱫᱮᱠᱷᱟᱣᱟᱫ ᱯᱮ ᱛᱟᱦᱮᱸᱫ, ᱱᱩᱭ ᱫᱚᱠᱚ ᱢᱮᱛᱟ ᱠᱚᱣᱟ, ᱱᱩᱭ ᱪᱩᱭᱮᱝᱜᱟ ᱰᱟᱨ ᱞᱟᱜᱽ ᱨᱟᱦᱟ ᱦᱟᱭ, ᱡᱤᱣᱤᱫ ᱜᱮᱭᱟ ᱱᱩᱭ ᱫᱚ᱾ ᱱᱩᱭ ᱫᱚ ᱤᱝᱞᱤᱥ ᱛᱮᱠᱚ ᱢᱮᱛᱟ ᱠᱚᱣᱟ ᱦᱚᱨᱥ ᱠᱨᱮᱵ, ᱦᱚᱨᱥ ᱠᱨᱮᱵ ᱱᱟ, ᱦᱚᱨᱥ ᱠᱨᱮᱵ᱾ ᱢᱤᱫᱴᱟᱝ ᱠᱟᱴᱠᱚᱢ ᱨᱮᱭᱟᱜ ᱯᱨᱚᱡᱟᱛᱤ ᱠᱟᱱᱟᱭ, ᱥᱟᱢᱩᱫᱨᱤ ᱠᱟᱴᱠᱚᱢ ᱯᱨᱚᱡᱟᱛᱤ ᱡᱟᱦᱟᱸ ᱠᱚ ᱢᱮᱛᱟ ᱠᱚᱣᱟ᱾ ᱡᱤᱣᱤᱫ ᱜᱮᱭᱟ ᱱᱩᱭ ᱫᱚ, ᱯᱩᱨᱟᱹ ᱠᱮᱴᱮᱡ ᱜᱮᱛᱟᱭᱟ᱾ बहुत सख्त है, चल नहीं रहा है। ये देखो, एकदम ᱠᱟᱴᱠᱚᱢ ᱩᱛᱟᱹᱨ, ᱦᱮᱸ, सही में। वो ये केकड़ा है ना, केकड़ा जैसा ही है उसका पैर। और ᱦᱟᱹᱱᱤ, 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 ᱯᱩᱨᱟᱹ एकदम सही में। ᱳ ᱵᱷᱟᱭ, ᱳ ᱵᱷᱟᱭ, ᱠᱟᱴᱠᱚᱢ ᱜᱮ᱾ ᱱᱩᱭ ᱞᱤᱧ ᱧᱮᱞ ᱧᱟᱢ ᱠᱮᱫᱮᱭᱟ, ᱠᱟᱹᱴᱤᱡ ᱱᱩᱭ ᱥᱟᱞᱟᱜ ᱵᱷᱤᱰᱤᱭᱳ ᱞᱤᱧ ᱵᱮᱱᱟᱣ ᱵᱟᱲᱟ ᱜᱚᱫ ᱠᱮᱜᱼᱟ᱾ ᱤᱱᱟᱹ ᱯᱚᱨᱮ ᱱᱚᱛᱮᱱᱟᱜ ᱱᱟᱡᱟᱨᱟ ᱯᱮ ᱧᱮᱞ ᱫᱟᱲᱮᱭᱟᱜᱼᱟ, ᱦᱟᱱᱛᱮ ᱯᱩᱨᱟᱹ ᱥᱚᱢᱩᱱᱫᱚᱨ ᱦᱤ ᱥᱚᱢᱩᱱᱫᱚᱨ᱾ ᱱᱚᱛᱮ ᱠᱤᱪᱷᱩ ᱜᱟᱱ ᱦᱚᱲ ᱠᱚ ᱦᱮᱡ ᱟᱠᱟᱱᱟ᱾ ᱱᱚᱛᱮ ᱫᱚ ᱯᱟᱞᱮᱫ ᱱᱟᱹᱭ ᱢᱮᱱᱟᱜᱼᱟ, ᱪᱮᱫ ᱱᱟᱹᱭ ᱪᱚ ᱦᱟᱸᱜ ᱱᱚᱰᱮ ᱢᱮᱥᱟ ᱟᱠᱟᱱᱟ ᱱᱚᱣᱟ ᱫᱚᱨᱭᱟ ᱨᱮ᱾ ᱟᱨ ᱱᱚᱰᱮ ᱧᱮᱞ ᱠᱟᱛᱮ ᱱᱚᱝᱠᱟ ᱵᱩᱡᱷᱟᱹᱜ ᱠᱟᱱᱟ, ᱱᱚᱣᱟ ᱫᱚ ᱢᱤᱫᱴᱤᱡ ᱱᱟᱹᱭ ᱫᱷᱟᱨᱮ ᱞᱤᱧ ᱫᱩᱲᱩᱵ ᱟᱠᱟᱱ ᱞᱮᱠᱟ᱾ ᱱᱚᱰᱮ ᱠᱚᱭᱚᱜ ᱠᱟᱛᱮ ᱫᱚ ᱱᱚᱝᱠᱟ ᱵᱩᱡᱷᱟᱹᱜ ᱠᱟᱱᱟ, ᱢᱮᱱᱠᱷᱟᱱ ᱦᱟᱱᱛᱮ ᱠᱚᱭᱚᱜ ᱞᱮᱠᱷᱟᱱ ᱫᱚ ᱵᱟᱝ, ᱱᱚᱣᱟ ᱫᱚ ᱟᱹᱞᱤᱧ ᱫᱚ ᱥᱮᱨᱢᱟ ᱢᱩᱪᱟᱹᱫ ᱥᱮ ᱫᱷᱟᱹᱨᱛᱤ ᱢᱩᱪᱟᱹᱫ ᱥᱮ ᱟᱵᱚᱣᱟᱜ ᱫᱷᱟᱹᱨᱛᱤ ᱫᱚ ᱵᱟᱝᱜᱮ, ᱟᱵᱚ ᱫᱤᱥᱚᱢ ᱢᱩᱪᱟᱹᱫ ᱨᱮᱵᱚ ᱫᱩᱲᱩᱵ ᱟᱠᱟᱱᱟ᱾ ᱪᱚᱞᱚ, ᱫᱟᱜ ᱨᱮᱞᱤᱧ ᱟᱬᱜᱚ ᱦᱚᱴᱚ ᱠᱟᱭ ᱠᱟᱱᱟ᱾ ᱱᱩᱭ ᱥᱚᱢᱩᱫᱨᱤ ᱡᱟᱦᱟᱸᱭ ᱦᱟᱸᱜ ᱦᱚᱨᱥ ᱠᱨᱮᱵ, ᱢᱟᱱᱮ ᱥᱟᱫᱚᱢ ᱞᱮᱠᱟ ᱪᱩᱯᱤ ᱢᱮᱱᱟᱜ ᱛᱟᱭᱟ᱾ ᱥᱟᱫᱚᱢ ᱠᱟᱴᱠᱚᱢ, ᱥᱟᱫᱚᱢ ᱠᱟᱴᱠᱚᱢ᱾ ᱪᱚᱞᱚ, ᱫᱟᱜ ᱞᱤᱧ ᱟᱬᱜᱚᱭᱮ ᱠᱟᱱᱟ᱾ चलो, देखो तो कैसे चलेगा। तो पानी का सहारा देना पड़ेगा थोड़ा सा। हाँ, जा रहा, जा रहा, जा रहा, जा रहा है। जा, जा। ᱫᱩ, ᱫᱩ, ᱪᱟᱞᱟᱜ ᱢᱮ, ᱫᱩ᱾ जा सिमरन, जा, जी ले अपनी जिंदगी। जा रहा जो। उसको एहसास नहीं हुआ है कि हम पानी के बगल में हैं बोल के। चलो, हम लोग यहाँ पे अच्छा काम कर रहे हैं। जाओ, अंदर जाओ। पानी भी नहीं। चलो, मैं छोड़ दो पानी में। चल गया, चल गया, चल गया। ये बह गया, अंदर बह गया। कांचे नहीं दिख रहा, अंदर घुस गया। ᱱᱚᱛᱮ ᱨᱮ ᱠᱤᱪᱷᱩ ᱜᱟᱱ ᱦᱚᱲ ᱠᱚ ᱦᱮᱡ ᱟᱠᱟᱱᱟ, ᱠᱚᱲᱟ ᱜᱤᱫᱽᱨᱟᱹ ᱠᱚ, ᱟᱨ ᱟᱹᱞᱤᱧ ᱱᱚᱛᱮ ᱨᱮ᱾ ᱚᱱᱛᱮ ᱨᱮ ᱯᱩᱨᱟᱹ ᱫᱟᱜ ᱧᱮᱞᱚᱜ ᱠᱟᱱᱟ, ᱯᱩᱨᱟᱹ ᱚᱱᱛᱮ ᱨᱮ ᱫᱟᱜ ᱦᱤᱡᱩᱜ ᱠᱟᱱᱟ᱾ ᱟᱨ ᱱᱚᱜᱼᱚ ᱱᱟ, ᱮᱞᱟ, पानी का बहाव भी ना थोड़ा सा ज़्यादा हो गया ना पहले से, है ना? इधर से, वो इधर से पानी से बह के आ रहा ना, इतना ज़्यादा नहीं था पानी उसमें।